दिमाग खराब कर दिया। अरे जल्दी आओ, मेरा ट्रेन लेट हो जाएगा। क्या करूँगा? अरे क्यों चिल्ला रही हो? चिल्ला रही हूँ? मैं चिल्ला रहा हूँ? हाँ? और तो क्या? क्या, मेरा टाइम जा रहा है उधर, हैं? मैं लौट के आज जाऊंगा, हैं? लटका। लटका तो, लटका नहीं, लटका चेणे और लटका चेणे नहीं, लौट के जाऊंगा तमिलनाडु। ओह, तमिलनाडु जाऊंगा। हाँ, जाऊंगा तमिलनाडु। बॉम्बे अभी नहीं जाऊंगा। और? बॉम्बे ᱢᱟᱲᱟᱝ ᱫᱷᱟᱣ ᱡᱟᱭ ᱛᱷᱟ᱾ हाँ, अभी मैं तमिलनाडु जाएंगा। हाँ। तमिलनाडु? हाँ, तमिलनाडु जाएंगा और मेरा लेट हो रहा है, ट्रेन आएंगा। ᱚᱠᱟ ᱥᱮᱱ, ᱚᱠᱟ ᱥᱮᱱ ᱫᱟᱹᱲ ᱠᱮᱭᱟ? ᱚᱠᱟ ᱥᱮᱱ? हैं? ᱚᱠᱟ ᱥᱮᱱ ᱫᱟᱹᱲ क्या, क्या? ᱚᱠᱟ ᱥᱮᱱ ᱫᱟᱹᱲ ᱠᱟᱨᱮᱜᱟ? क्या, क्या? ᱫᱟᱹᱲ ᱠᱮᱭᱟ ᱡᱮ ᱟᱭᱟᱝ ᱵᱤᱧ᱾ ᱟᱭᱟᱝ ᱵᱤᱧ, ᱟᱭᱟᱝ ᱵᱤᱧ, एक बार लटका, एक बार ᱟᱭᱟᱝ ᱵᱤᱧ, दिमाग खराब कर दिया। तबे क्या बोलता? ᱵᱚᱦᱚᱜ में मारेंगा तो इधर तबेर होके गुर्दव करेंगा। हैं? तो ठीक हो गया। आएंगा, ट्रेन आएंगा, ᱟᱭᱟᱝ ᱵᱤᱧ नहीं, आएंगा। ओहो, ट्रेन आएंगा। हाँ। मैं जाएंगा। ᱫᱮᱡ ᱠᱮ ᱡᱟᱭᱮᱝᱜᱟ᱾ जाएंगा, हाँ। ओहो। समझ लिया, हाँ, हैं? समझ लिया। अभी हम जाएंगा, हैं? जल्दी ट्रेन भाग जाएंगा नहीं तो। ᱰᱷᱮᱨ ᱧᱚᱜ ᱯᱚᱭᱥᱟ ᱟᱹᱜᱩ ᱠᱟᱨᱮᱝᱜᱟ᱾ हाँ, ᱰᱷᱮᱨ ᱯᱚᱭᱥᱟ ᱞᱟ ᱟᱨ ᱵᱟᱠᱷᱟᱡ ᱵᱟᱹᱧ ᱮᱢᱟᱢᱟ, ᱦᱟᱸᱜ 5 ᱴᱟᱠᱟ ᱦᱟᱸᱜ ᱠᱚᱭᱤᱧ ᱢᱮ, ᱪᱚᱯᱟ ᱞᱟᱝ ᱮᱢ ᱵᱟᱲᱟ ᱟᱢᱟ᱾ ठीक, अभी इस बार, हैं, ढेर पैसा लाएंगे। हाँ, ढेर में अभी बैग में संभाव ᱠᱟᱛᱮᱫ ᱟᱹᱜᱩ ᱠᱟᱨᱮᱝᱜᱟ, ᱦᱮᱸ? ᱦᱮᱸ, ᱟᱛᱨᱟ, ᱟᱛᱨᱟ ᱟᱡᱟ, ᱟᱛᱨᱟ᱾ ᱟᱛᱨᱟ᱾ ᱦᱮᱸ, ᱟᱛᱨᱟ, ᱟᱛᱨᱟ᱾ ᱦᱮᱸ? ᱱᱤᱭᱟᱹᱝ ᱠᱮ ᱯᱚᱠᱨᱟᱭ᱾ ᱦᱮᱸ? ᱦᱮᱸ, ᱦᱮᱸ? ᱱᱤᱭᱟᱹᱝ ᱠᱮ ᱯᱚᱠᱨᱟᱭ᱾ नहीं समझ, नहीं समझ। உங்கள் பெயர் என்ன? हम तमिल नहीं समझ सकता है। உங்கள் கிராமம் எங்கே? ᱤᱧ ᱫᱚ ᱥᱟᱱᱛᱟᱲ, हिंदी आदमी है, हिंदी, ᱥᱟᱱᱛᱟᱲ आदमी। हिंदी, हिंदी, हिंदी बोलेंगे तो समझेगा, है। நான் உன்னை கொல்வேன், நான் உன்னை கொல்வேன், நான் உன்னை கொல்வேன்। क्या, क्या? हिंदी आदमी को काट डालेंगा, काट डालेंगा हिंदी आदमी को। ᱮ ᱵᱟᱯ ᱨᱮ, ᱱᱩᱠᱩ ᱢᱟᱠᱚ ᱢᱟᱜᱽ ᱤᱧᱟ ᱠᱚ ᱞᱟᱹᱭᱮᱜᱼᱟ, ᱢᱮᱱᱫᱚ ᱦᱤᱱᱫᱤ ᱦᱚᱲ ᱫᱚᱠᱚ ᱢᱟᱜᱮᱫ ᱠᱚᱣᱟ᱾ ᱦᱮᱸ, ᱟᱫᱚ ᱵᱟᱹᱧ ᱛᱟᱦᱮᱱᱟ, ᱟᱫᱚ ᱵᱟᱹᱧ ᱛᱟᱦᱮᱱᱟ᱾ நீ ஏன் ஓட்டுகிறாய்? நீ ஏன் ஓட்டுகிறாய்? ᱟᱫᱚ ᱪᱤᱠᱟᱹᱭᱮᱱᱟ? ᱮ ᱜᱚ! ᱦᱮᱸ? ᱩᱱᱟᱹᱜ ᱞᱚᱜᱚᱱ ᱠᱟᱹᱢᱤ ᱠᱷᱚᱱ ᱫᱚᱢ ᱨᱩᱣᱟᱹᱲ ᱦᱮᱡ ᱮᱱᱟ? अरे, वो बात मत कर, वो बात मत कर, वो बात मत कर। क्या हुआ? हैं? क्या हुआ? सब बर्बाद हो गया। बर्बाद हो गया? हैं, 2 दिन में तमिलनाडु गया, हैं? 2 दिन गया, हैं? एक दिन उधर में कंपनी जा रहा था, और ट्रेन से ᱟᱬᱜᱚ ᱠᱟᱨᱠᱮ, ᱦᱮᱸ? ᱠᱳᱢᱯᱟᱱᱤᱧ ᱥᱮᱱᱚᱜ ᱠᱟᱱ ᱛᱟᱦᱮᱸᱫ, ᱦᱚᱨ ᱨᱮ ᱩᱱᱤ ᱛᱟᱢᱤᱞ ᱦᱚᱲ ᱢᱤᱫᱴᱟᱝ ᱠᱟᱹᱴᱨᱤ ᱱᱚᱝᱠᱟᱭ ᱫᱮᱠᱷᱟᱣ ᱟᱹᱫᱤᱧᱟᱭ, ᱵᱩᱡᱷᱟᱹᱣ? ᱦᱮᱸ᱾ ᱢᱮᱛᱟᱫᱤᱧᱟᱭ, "ᱟᱢ ᱦᱤᱱᱫᱤ ᱦᱚᱲ ᱠᱟᱱᱟᱢ, ᱞᱚᱜᱚᱱ ᱨᱩᱣᱟᱹᱲ ᱪᱟᱞᱟᱜ ᱢᱮ ᱟᱯᱮ ᱫᱤᱥᱚᱢ, ᱟᱨ ᱵᱟᱠᱷᱟᱡ ᱫᱚᱧ ᱢᱟᱜ ᱜᱚᱡ ᱜᱚᱫ ᱮ ᱜᱚ, ᱥᱟᱱᱛᱟᱲ ᱛᱮ ᱵᱟᱢ ᱨᱚᱲ ᱟᱫᱮᱭᱟ? ᱥᱟᱱᱛᱟᱲ ᱛᱤᱧ ᱨᱚᱲ ᱠᱮᱫ ᱠᱷᱟᱱ ᱩᱱᱤ ᱟᱨᱦᱚᱸᱭ ᱞᱟᱹᱭᱮᱫᱼᱟᱭ, "ᱚᱠᱟ ᱨᱮᱱ ᱦᱚᱲ ᱠᱟᱱᱟ ᱯᱮ ᱟᱯᱮ? ᱱᱚᱣᱟ ᱫᱤᱥᱚᱢ ᱨᱮᱱ ᱵᱟᱝ ᱠᱟᱱᱟ ᱯᱮ, ᱨᱩᱣᱟᱹᱲ ᱯᱮ", ᱞᱟᱹᱭ ᱠᱮᱫᱼᱟᱭ᱾ ᱪᱮᱫ ᱮᱢ ᱵᱟᱲᱟᱭᱟ? ᱛᱟᱢᱤᱞ ᱛᱮᱢ ᱨᱚᱲ ᱠᱷᱟᱱᱮᱢ ᱛᱟᱦᱮᱸ ᱫᱟᱲᱮᱭᱟᱜᱼᱟ᱾ ᱛᱟᱢᱤᱞ ᱨᱚᱲ ᱤᱧ ᱢᱟ ᱵᱟᱹᱧ ᱵᱟᱲᱟᱭᱟ, ᱥᱟᱵ ᱦᱚᱪᱚᱭᱮᱱᱟᱹᱧ, ᱵᱩᱡᱷᱟᱹᱣ? ᱦᱮᱸ᱾ ᱢᱩᱪᱟᱹᱫ ᱨᱮᱠᱚ ᱢᱟᱜ ᱟᱹᱧᱟᱭ ᱢᱮᱱᱛᱮ ᱤᱯᱤᱞ ᱞᱮᱫᱼᱟᱭ, ᱫᱟᱹᱲ ᱠᱮᱜ ᱟᱹᱧ᱾ ᱫᱟᱹᱲ ᱠᱮᱜ ᱟᱹᱧ, ᱫᱟᱹᱲ ᱠᱟᱛᱮ ᱠᱚᱥᱴᱚ ᱢᱚᱥᱴᱚ ᱛᱮ, ᱵᱩᱡᱷᱟᱹᱣ, ᱴᱨᱮᱱ ᱨᱤᱧ ᱫᱮᱡ ᱮᱱᱟ, ᱴᱨᱮᱱ ᱨᱤᱧ ᱫᱮᱡ ᱮᱱᱟ᱾ ᱟᱨ ᱞᱩᱜᱽᱲᱤ ᱠᱚᱫᱚ ᱡᱚᱛᱚ ᱵᱟᱹᱱᱩᱜ ᱛᱟᱢ? ᱪᱮᱫ ᱦᱚᱸ ᱵᱟᱹᱱᱩᱜᱼᱟ, ᱱᱚᱣᱟ ᱫᱚ ᱮᱴᱟᱜ ᱦᱚᱲᱟᱜ ᱠᱩᱢᱵᱽᱲᱩ ᱠᱟᱛᱮ ᱤᱧ ᱦᱮᱡ ᱟᱠᱟᱱᱟ᱾ ᱤᱧᱟᱹᱜ ᱢᱟᱠᱚ ᱨᱮᱡ ᱪᱟᱵᱟ ᱠᱮᱫᱤᱧᱟ᱾ ᱮᱦᱮ᱾ ᱥᱟᱵᱟᱜ ᱛᱤᱧ ᱫᱟᱬᱟ ᱵᱟᱲᱟᱭᱮᱫ ᱛᱟᱦᱮᱸᱫ᱾ ᱛᱚᱵᱮ? ᱛᱤᱱᱟᱹᱜ ᱠᱩᱲᱤ ᱠᱚ ᱛᱟᱨ ᱠᱚ ᱠᱚᱭᱚᱜ ᱠᱟᱢᱟ ᱦᱟᱸᱜ᱾ ᱟᱞᱚᱢ ᱞᱟᱹᱭᱟ ᱚᱱᱟ ᱠᱟᱛᱷᱟ᱾ ᱡᱟᱦᱟᱸ ᱞᱟᱡᱟᱣ ᱯᱟᱲᱟᱧ ᱵᱩᱡᱷᱟᱹᱣ ᱠᱟᱜᱼᱟ ᱥᱮ, ᱟᱫᱚ ᱩᱱᱟᱹᱜ ᱞᱟᱡᱟᱣ ᱵᱟᱹᱧ ᱵᱩᱡᱷᱟᱹᱣ ᱞᱮᱫᱼᱟ, ᱛᱟᱢᱤᱞ ᱠᱩᱲᱤ ᱠᱚ ᱠᱚᱭᱚᱜ ᱦᱳᱭ, ᱦᱳᱭ᱾ ᱛᱟᱢᱤᱞ ᱫᱚ ᱟᱯᱱᱟᱨ ᱫᱚᱭ ᱴᱷᱤᱠ ᱟᱠᱟᱫ᱾ ᱤᱱᱟᱹ ᱛᱟᱭᱚᱢ ᱢᱤᱫᱴᱟᱝ ᱚᱲᱟᱜ ᱨᱤᱧ ᱫᱟᱹᱲ ᱵᱚᱞᱚᱭᱮᱱᱟ, ᱜᱟᱢᱪᱷᱟ ᱛᱮᱧ ᱥᱟᱵ ᱠᱮᱫ, ᱫᱟᱹᱲ ᱟᱹᱜᱩ ᱠᱮᱫ, ᱥᱤᱫᱟᱹᱧ ᱫᱟᱹᱲ᱾ ᱵᱷᱟᱹᱜᱤᱭᱮᱱᱟ ᱠᱚ ᱦᱮᱡ ᱮᱱᱟ, ᱵᱟᱠᱷᱟᱱ ᱫᱚ ᱱᱤᱭᱟᱹᱛᱤᱧ ᱨᱟᱺᱰᱤ ᱠᱚᱜᱼᱟ ᱦᱩᱱᱟᱹᱝ᱾ ᱮ ᱵᱟᱯ ᱨᱮ, ᱡᱟᱦᱟᱸ ᱢᱩᱥᱠᱤᱞ ᱥᱮ, ᱚᱱᱟ ᱦᱤᱱᱫᱤ ᱨᱚᱲ ᱠᱚᱧ ᱦᱤᱲᱤᱧ ᱪᱟᱵᱟ ᱠᱮᱜᱼᱟ, ᱵᱩᱡᱷᱟᱹᱣ᱾ ᱦᱤᱲᱤᱧ ᱪᱟᱵᱟ ᱠᱮᱜᱼᱟ? ᱵᱚᱛᱚᱨ ᱛᱮ᱾ ᱢᱟᱜᱮᱫ ᱠᱚᱣᱟ ᱠᱚ ᱢᱟᱱᱮ ᱛᱟᱢᱤᱞᱱᱟᱰᱩ ᱨᱮ᱾ ᱧᱮᱞ ᱠᱮᱫ ᱠᱚᱣᱟᱢ? ᱦᱤᱱᱫᱤ ᱦᱚᱲ ᱱᱚᱝᱠᱟ ᱠᱚ ᱢᱟᱜᱮᱫ ᱠᱚᱣᱟ᱾ ᱧᱮᱞᱟᱱᱟᱢ? ᱮ ᱵᱟᱯ ᱨᱮ, ᱪᱮᱫ ᱠᱷᱟᱹᱛᱤᱨᱮᱢ ᱵᱟᱲᱟᱭᱟ? ᱦᱮᱸ᱾ ᱩᱱᱠᱩ ᱫᱚ ᱠᱟᱹᱢᱤ ᱵᱟᱠᱚ ᱧᱟᱢᱮᱫ᱾ ᱠᱟᱹᱢᱤ ᱵᱟᱠᱚ ᱧᱟᱢᱮᱫ? ᱚᱠᱚᱭ ᱵᱟᱠᱚ ᱧᱟᱢᱮᱫ? ᱢᱮᱱᱫᱚ ᱛᱟᱢᱤᱞ ᱦᱚᱲ ᱠᱟᱹᱢᱤ ᱵᱟᱠᱚ ᱧᱟᱢᱮᱫᱼᱟ, ᱵᱩᱡᱷᱟᱹᱣ᱾ ᱚᱦᱚ, ᱟᱵᱚ ᱱᱩᱠᱩ ᱥᱟᱱᱛᱟᱲ ᱠᱚ ᱪᱟᱞᱟᱜ ᱠᱟᱱ ᱠᱷᱟᱹᱛᱤᱨ᱾ ᱥᱟᱱᱛᱟᱲ ᱠᱚ, ᱦᱤᱱᱫᱤ ᱠᱚ, ᱵᱤᱦᱟᱨᱤ ᱠᱚ, ᱡᱟᱦᱟᱸᱭ ᱠᱚ ᱥᱮᱱᱚᱜ ᱠᱟᱱᱟ, ᱦᱮᱸ᱾ ᱩᱱᱠᱩ ᱠᱟᱹᱢᱤ ᱠᱚ ᱦᱟᱛᱟᱣᱮᱫᱼᱟ ᱡᱚᱛᱚ᱾ ᱦᱮᱸ᱾ ᱩᱱᱠᱩᱣᱟᱜ ᱠᱟᱹᱢᱤ᱾ ᱦᱮᱸ᱾ ᱟᱞᱮ ᱢᱟ ᱠᱚᱢ, ᱤᱧ ᱢᱟ 300 ᱴᱟᱠᱟ ᱛᱤᱧ ᱠᱷᱟᱴᱟᱜ ᱠᱟᱱ ᱛᱟᱦᱮᱸᱫ᱾ 300? ᱦᱮᱸ, ᱟᱨ ᱛᱟᱢᱤᱞ ᱦᱚᱲ ᱚᱸᱰᱮ ᱠᱟᱹᱢᱤᱭᱮᱫ ᱠᱟᱱ, ᱩᱱᱤ ᱫᱚ 1000 ᱴᱟᱠᱟᱭ ᱫᱟᱢᱚᱜ ᱠᱟᱱᱟ᱾ ᱟᱫᱚ ᱡᱚᱠᱷᱚᱱ ᱞᱟᱹᱭᱟ 300 ᱴᱟᱠᱟ ᱛᱮ ᱤᱱᱟᱹ ᱠᱟᱹᱢᱤ ᱜᱮ ᱦᱩᱭᱩᱜ ᱠᱟᱱᱟ, ᱵᱟᱦᱨᱮ ᱫᱤᱥᱚᱢ ᱨᱮᱱ ᱦᱮᱡ ᱠᱟᱛᱮ, ᱟᱵᱚ ᱫᱤᱥᱚᱢ ᱨᱮᱱ ᱥᱟᱞᱟ ᱢᱩᱡᱽᱨᱤ ᱦᱚᱸ ᱠᱚᱢᱚᱜ ᱠᱟᱱ ᱛᱟᱠᱚᱣᱟ, ᱠᱟᱹᱢᱤ ᱦᱚᱸ ᱵᱟᱠᱚ ᱧᱟᱢᱮᱫ, ᱱᱩᱠᱩ ᱫᱚᱵᱚᱱ ᱢᱟᱜ ᱜᱚᱡ ᱪᱟᱵᱟ ᱠᱚᱣᱟ᱾ ᱛᱟᱯᱟᱢ ᱠᱟᱱᱟ ᱠᱚ, ᱡᱟᱦᱟᱸ ᱵᱚᱛᱚᱨ ᱛᱤᱧ ᱫᱟᱹᱲ ᱠᱟᱜᱼᱟ ᱥᱮ᱾ ᱟᱹᱰᱤ ᱫᱩᱠ ᱨᱮᱱᱟᱜ ᱠᱟᱛᱷᱟ ᱱᱚᱣᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱵᱩᱡᱷᱟᱹᱣ ᱠᱮᱜ ᱟᱢ ᱜᱚ? ᱦᱮᱸ᱾ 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 ᱡᱷᱚᱛᱚ ᱦᱚᱲ ᱞᱟᱝ ᱞᱟᱹᱭ ᱧᱚᱜ ᱟᱠᱚᱣᱟ ᱪᱮᱫ ᱜᱷᱚᱴᱚᱱᱟ ᱤᱧ ᱥᱟᱞᱟᱜ ᱜᱷᱚᱴᱟᱣᱮᱱᱟ᱾ ᱦᱳᱭ ᱜᱚ, ᱞᱟᱹᱭ ᱧᱚᱜ᱾ ᱡᱟᱦᱟᱸᱭ ᱠᱚ ᱡᱩᱫᱤ ᱵᱟᱦᱨᱮ ᱫᱤᱥᱚᱢ ᱨᱮ ᱢᱮᱱᱟᱜ ᱯᱮᱭᱟ, ᱢᱮᱱᱫᱚ ᱛᱟᱢᱤᱞᱱᱟᱰᱩ ᱠᱚᱨᱮ, ᱟᱞᱚᱯᱮ ᱚᱰᱚᱠᱚᱜᱼᱟ ᱵᱟᱦᱨᱮ ᱠᱚ, ᱴᱟᱴᱠᱟ ᱟᱞᱚᱯᱮ ᱚᱰᱚᱠᱚᱜᱼᱟ, ᱢᱟᱜ ᱜᱚᱡ ᱯᱮᱭᱟ ᱠᱚ, ᱵᱩᱡᱷᱟᱹᱣ᱾ ᱦᱳᱭ, ᱦᱳᱭ᱾ ᱡᱩᱫᱤ ᱚᱱᱟ ᱠᱳᱢᱯᱟᱱᱤ ᱴᱷᱤᱠ ᱜᱮᱭᱟ, ᱢᱟᱹᱞᱤᱠᱮ ᱴᱷᱤᱠ ᱜᱮᱭᱟ, ᱡᱚᱢᱟᱜ ᱧᱩᱣᱟᱜ ᱡᱚᱛᱚᱱᱟᱜ ᱴᱷᱤᱠ ᱜᱮᱭᱟ, ᱯᱩᱭᱥᱟᱹ ᱯᱚᱛᱚᱨ ᱡᱚᱛᱚᱱᱟᱜ ᱴᱷᱤᱠ ᱜᱮᱭᱟ, ᱛᱚᱵᱮ ᱫᱚ ᱛᱟᱦᱮᱸ ᱠᱚᱜ ᱛᱟᱵᱚᱱ ᱯᱮ, ᱦᱮᱸ᱾ ᱦᱳᱭ᱾ ᱟᱨ ᱡᱩᱫᱤ ᱮᱴᱠᱮᱴᱚᱬᱮ ᱱᱟᱥᱮᱱᱟᱜ ᱯᱮ ᱵᱩᱡᱷᱟᱹᱣᱮᱫᱼᱟ, ᱛᱚᱵᱮ ᱫᱚ ᱨᱮᱞ ᱜᱟᱹᱰᱤ ᱨᱮ ᱫᱮᱡᱚᱜ ᱯᱮ ᱟᱨ ᱥᱤᱫᱷᱟᱹ ᱦᱤᱡᱩᱜ ᱯᱮ᱾ ᱥᱤᱫᱷᱟᱹ ᱦᱤᱡᱩᱜ ᱯᱮ᱾ ᱟᱞᱚᱯᱮ ᱛᱟᱦᱮᱸ ᱵᱟᱲᱟᱜᱼᱟ᱾ ᱟᱨ ᱵᱟᱝᱠᱷᱟᱱ ᱫᱚ ᱛᱟᱭᱚᱢ ᱵᱤᱫᱟᱹᱞ ᱮᱴᱠᱮᱴᱚᱬᱮ ᱪᱮᱛᱟᱱ ᱮᱴᱠᱮᱴᱚᱬᱮᱜᱼᱟ, ᱟᱯᱮ ᱯᱩᱨᱟᱹ ᱢᱩᱥᱠᱤᱞ ᱨᱮᱯᱮ ᱯᱟᱲᱟᱜᱼᱟ᱾ ᱯᱩᱨᱟᱹ ᱢᱩᱥᱠᱤᱞ ᱥᱮ ᱟᱢ ᱡᱟᱦᱟᱱᱟᱜ ᱦᱮᱸ, ᱡᱟᱦᱟᱸ ᱞᱮᱠᱟ ᱚᱵᱚᱥᱛᱷᱟ ᱨᱤᱧ ᱯᱟᱲᱟᱣᱮᱱᱟ ᱚᱱᱟ ᱠᱷᱟᱹᱛᱤᱨ᱾ ᱟᱨ ᱡᱟᱦᱟᱸ ᱠᱚ ᱡᱟᱭᱜᱟ ᱨᱮ ᱡᱩᱫᱤ ᱚᱱᱠᱟ ᱦᱩᱭᱩᱜ ᱠᱟᱱᱟ ᱮᱴᱠᱮᱴᱚᱬᱮ, ᱛᱚᱵᱮ ᱫᱚ ᱩᱴᱷᱟᱹᱣ ᱦᱤᱡᱩᱜ ᱯᱮ᱾ ᱟᱨ ᱡᱟᱦᱟᱸ ᱠᱚᱨᱮ ᱴᱷᱤᱠ ᱜᱮᱭᱟ, ᱛᱚᱵᱮ ᱫᱚ ᱛᱟᱦᱮᱸ ᱠᱚᱜ ᱯᱮ᱾ ᱥᱮ ᱪᱮᱫ? ᱦᱮᱸ, ᱦᱮᱸ᱾ यही बात हम बोलने के लिए हम ऐसे ᱥᱟᱱᱛᱟᱲ ᱛᱮᱢ ᱵᱩᱡᱷᱟᱹᱣ ᱫᱟᱲᱮᱭᱟᱠᱚ ᱠᱟᱱᱟ᱾ ᱟᱢ ᱦᱤᱱᱫᱤ ᱨᱚᱲ ᱠᱟᱛᱮ ᱠᱟᱛᱷᱟ᱾ ᱱᱤᱛᱚᱜ ᱠᱚ ᱯᱟᱸᱡᱟ ᱟᱹᱜᱩ ᱠᱟᱜ ᱢᱮᱭᱟ, ᱡᱩᱫᱤ ᱱᱚᱣᱟ ᱨᱮᱠᱚ ᱧᱟᱢ ᱢᱮᱭᱟ, ᱡᱩᱫᱤ ᱟᱨᱦᱚᱸ ᱠᱚ ᱢᱟᱜ ᱟᱢᱟ ᱦᱟᱸᱜ᱾ हाँ, हम हिंदी में और नहीं बात करें। ᱤᱭᱟᱹ, ᱠᱟᱨᱮᱝ᱾ ᱵᱟᱭ ᱨᱚᱲᱟ᱾ ᱵᱟᱹᱧ ᱨᱚᱲᱟ, ᱟᱫᱚ ᱦᱤᱱᱫᱤ ᱛᱮ ᱵᱟᱹᱧ ᱨᱚᱲᱟ᱾ ᱱᱚᱜᱼᱚᱭ ᱱᱚᱣᱟ ᱠᱟᱛᱷᱟ ᱜᱤᱧ ᱞᱟᱹᱭ ᱥᱚᱫᱚᱨᱟᱜ ᱯᱮ ᱛᱟᱵᱚᱱᱟ᱾ ᱴᱷᱤᱠ ᱜᱮᱭᱟ, ᱪᱚᱞᱚ᱾ ᱯᱮ ᱫᱤᱱ ᱥᱮ ᱯᱩᱱ ᱫᱤᱱ ᱦᱩᱭᱱᱟ ᱫᱟᱠᱟ ᱜᱮ ᱵᱟᱹᱧ ᱡᱚᱢ᱾ ᱵᱟᱢ ᱡᱚᱢ ᱟᱠᱟᱜᱼᱟ? ᱮ ᱜᱚ, ᱤᱧ ᱦᱚᱸ ᱵᱟᱥᱠᱮ ᱫᱟᱠᱟ ᱛᱮᱫ ᱜᱮ ᱢᱮᱱᱟᱜᱼᱟ᱾ ᱡᱚᱡᱚ ᱠᱚᱜ ᱨᱮᱦᱚᱸᱧ ᱡᱚᱢᱟ᱾ ᱵᱩᱡᱷᱟᱹᱣ ᱠᱮᱜᱼᱟᱢ? ᱛᱟᱹᱦᱩᱸ ᱡᱚᱡᱚ ᱠᱚᱜ ᱨᱮᱦᱚᱸᱧ ᱡᱚᱢᱟ᱾ 5 ᱫᱤᱱ ᱜᱟᱱ ᱦᱩᱭᱮᱱᱟ ᱚᱱᱟ ᱫᱟᱠᱟ ᱜᱮ ᱡᱚᱢ᱾ 5 ᱥᱮᱨᱢᱟ ᱦᱩᱭᱩᱜ ᱨᱮᱦᱚᱸᱧ ᱡᱚᱢᱟ᱾ ᱫᱮᱞᱟ, ᱫᱮᱞᱟ, ᱫᱮᱞᱟ᱾